ᱛᱤᱱᱟᱹᱜ ᱜᱟᱱ ᱜᱮᱭᱟᱱ ᱵᱟᱹᱱᱩᱜ ᱥᱟᱱᱛᱟᱲ ᱠᱚ ᱨᱚᱛᱷᱚ ᱥᱟᱢᱟᱝ ᱨᱮ ᱱᱟᱪᱱᱤ ᱞᱮᱠᱟ ᱠᱚ ᱮᱱᱮᱡ ᱵᱟᱲᱟᱭᱟ᱾ ᱡᱟᱦᱟᱸ ᱞᱮᱠᱟ ᱨᱚᱛᱷᱚ ᱢᱟᱲᱟᱝ ᱢᱟᱲᱟᱝ ᱛᱮ ᱰᱚᱢ ᱵᱟᱡᱽᱱᱟ ᱵᱟᱡᱟᱣ ᱠᱟᱛᱮᱫ ᱟᱨ ᱮᱱᱮᱡ ᱠᱟᱛᱮᱫ ᱠᱚ ᱪᱟᱞᱟᱜᱼᱟ, ᱚᱱᱠᱟ ᱜᱮ ᱥᱟᱱᱛᱟᱲ ᱠᱚ ᱛᱩᱢᱫᱟᱹᱜ ᱴᱟᱢᱟᱠ ᱠᱟᱛᱮᱫ ᱨᱚᱛᱷᱚ ᱢᱟᱲᱟᱝ ᱢᱟᱲᱟᱝ ᱛᱮ ᱮᱱᱮᱡ ᱮᱱᱮᱡ ᱛᱮᱠᱚ ᱪᱟᱞᱟᱜ ᱠᱟᱱᱟ᱾ ᱡᱟᱣ ᱥᱮᱨᱢᱟ ᱞᱮᱠᱟ ᱱᱮᱥ ᱦᱚᱸ ᱵᱟᱹᱨᱯᱟᱫᱟ ᱨᱮᱱᱟᱝ ᱨᱚᱛᱷᱚ ᱡᱟᱛᱨᱟ ᱨᱮ ᱥᱟᱱᱛᱟᱲ ᱠᱚ ᱨᱚᱛᱷᱚ ᱢᱟᱲᱟᱝ ᱨᱮ ᱴᱟᱠᱟ ᱦᱟᱛᱟᱣ ᱠᱟᱛᱮᱫ ᱱᱟᱪᱱᱤ ᱞᱮᱠᱟ ᱠᱚ ᱮᱱᱮᱡ ᱵᱟᱲᱟᱭᱮᱫᱼᱟ᱾ ᱱᱩᱠᱩ ᱜᱮᱠᱚ ᱢᱮᱛᱟ ᱠᱚ ᱠᱟᱱᱟ ᱵᱷᱚᱲᱟᱴᱤᱭᱟ ᱥᱟᱱᱛᱟᱲ ᱫᱚ᱾ ᱪᱷᱟᱹᱛᱤᱠ ᱠᱚᱵᱚ ᱧᱮᱞ ᱟᱠᱟᱫ ᱠᱚᱣᱟ, ᱟᱠᱚ ᱡᱟᱦᱟᱱᱟᱜ ᱜᱮ ᱛᱟᱠᱚ ᱦᱩᱭᱩᱜ, ᱵᱷᱚᱡᱚᱱ ᱠᱤᱨᱛᱚᱱ ᱞᱮᱠᱟ ᱢᱟᱲᱟᱝ ᱢᱟᱲᱟᱝ ᱛᱮᱠᱚ ᱮᱱᱮᱡ᱾ ᱪᱟᱦᱮ ᱵᱷᱚᱥᱟᱬᱤ ᱦᱩᱭᱩᱜ, ᱪᱮ ᱟᱨ ᱵᱟᱝᱢᱟ ᱱᱚᱝᱠᱟᱱ ᱨᱚᱛᱷ ᱡᱟᱛᱨᱟ ᱦᱩᱭᱩᱜ, ᱪᱮ ᱟᱨ ᱮᱢᱟᱱ ᱛᱮᱢᱟᱱ ᱡᱟᱛᱨᱟ ᱯᱟᱛᱟ ᱠᱚᱨᱮ ᱵᱷᱚᱡᱚᱱ ᱠᱤᱨᱛᱚᱱ ᱞᱮᱠᱟ ᱠᱚ ᱮᱱᱮᱡ ᱵᱟᱲᱟᱭᱟ᱾ ᱚᱱᱠᱟ ᱜᱮ ᱮᱠᱡᱟᱠᱴᱞᱤ ᱟᱵᱚ ᱥᱟᱱᱛᱟᱲ ᱦᱚᱸ ᱱᱤᱛᱚᱝ ᱵᱷᱚᱲᱟᱴᱤᱭᱟ ᱥᱟᱡᱟᱣ ᱠᱟᱛᱮ ᱵᱷᱚᱡᱚᱱ ᱠᱤᱨᱛᱚᱱ ᱥᱟᱞᱟᱜ ᱠᱚ ᱥᱚᱢᱟᱱᱚᱜ ᱠᱟᱱᱟ᱾ ᱢᱮᱱᱫᱚ ᱦᱤᱱᱫᱩᱣᱟᱜ ᱵᱷᱚᱡᱚᱱ ᱠᱤᱨᱛᱚᱱ ᱧᱮᱞ ᱠᱟᱛᱮ ᱟᱵᱚᱨᱤᱱ ᱥᱟᱱᱛᱟᱲ ᱠᱚᱦᱚᱸ ᱱᱚᱜᱼᱚᱭ ᱱᱚᱝᱠᱟ ᱛᱩᱢᱫᱟᱹᱜ ᱴᱟᱢᱟᱠ ᱟᱨ ᱥᱟᱡᱟᱣ ᱥᱟᱯᱲᱟᱣ ᱠᱟᱛᱮ ᱵᱷᱚᱡᱚᱱ ᱠᱤᱨᱛᱚᱱ ᱱᱟᱪᱚᱱᱤᱭᱟᱹ ᱞᱮᱠᱟ ᱠᱚ ᱮᱱᱮᱡ ᱵᱟᱲᱟᱭᱟ᱾ ᱱᱚᱝᱠᱟ ᱨᱚᱛᱷᱚ ᱥᱟᱢᱟᱝ ᱨᱮ ᱮᱱᱮᱡ ᱥᱮᱨᱮᱧ ᱠᱚ ᱧᱮᱞ ᱠᱟᱛᱮ ᱥᱚᱝᱥᱚᱫ ᱨᱮ ᱥᱟᱨᱱᱟ ᱫᱷᱚᱨᱚᱢ ᱠᱟᱛᱷᱟᱭ ᱨᱟᱠᱟᱵ ᱞᱮᱫ ᱡᱚᱵᱟ ᱢᱟᱹᱡᱷᱤ ᱵᱚᱦᱚᱜ ᱮ ᱫᱟᱞᱚᱜᱼᱟ᱾ ᱟᱨᱮ ᱞᱟᱹᱭᱟ ᱫᱚ, ᱟᱞᱮ ᱪᱮᱫ ᱥᱟᱨᱱᱟ ᱫᱷᱚᱨᱚᱢ ᱨᱮᱱᱟᱝ ᱠᱟᱛᱷᱟ ᱞᱮ ᱨᱚᱲᱮᱜᱼᱟ? ᱱᱩᱠᱩ ᱦᱚᱲ ᱜᱮᱛᱚ ᱥᱟᱨᱱᱟ ᱫᱷᱚᱨᱚᱢ ᱢᱟᱱᱟᱣ ᱵᱟᱛᱟᱣ ᱵᱟᱝ ᱦᱚᱲ ᱠᱟᱱᱟ ᱠᱚ, ᱦᱤᱱᱫᱩ ᱫᱷᱚᱨᱚᱢ ᱠᱚ ᱟᱯᱱᱟᱨ ᱪᱟᱵᱟ ᱟᱠᱟᱜᱼᱟ᱾ ᱟᱞᱮ ᱥᱚᱲᱚᱠ ᱨᱮ ᱪᱮ ᱥᱚᱝᱥᱚᱫ ᱨᱮᱞᱮ ᱨᱚᱲᱟ ᱢᱮᱱᱫᱚ ᱟᱞᱮ ᱜᱮᱞᱮ ᱞᱟᱡᱟᱣ ᱯᱟᱲᱟᱜᱼᱟ᱾ ᱱᱩᱠᱩ ᱮᱱᱮᱡ ᱦᱚᱲ ᱡᱟᱦᱟᱸ ᱫᱚ ᱢᱤᱫ ᱥᱮᱨᱢᱟ ᱨᱤᱱ ᱪᱮ ᱱᱤᱭᱟᱹ ᱫᱷᱟᱣ ᱨᱤᱱ ᱫᱚᱠᱚ ᱵᱟᱝ ᱠᱟᱱᱟ, ᱡᱟᱣ ᱥᱮᱨᱢᱟ ᱜᱮ ᱱᱚᱝᱠᱟ ᱜᱮ ᱯᱩᱭᱥᱟᱹ ᱦᱟᱛᱟᱣ ᱠᱟᱛᱮ ᱵᱟᱨᱤᱯᱚᱫᱟ ᱨᱚᱛᱷᱚ ᱢᱟᱲᱟᱝ ᱢᱟᱲᱟᱝ ᱛᱮ ᱠᱚ ᱮᱱᱮᱡ ᱵᱟᱲᱟᱭᱟ᱾ ᱛᱤᱱᱟᱹᱜ ᱜᱟᱱ ᱟᱠᱚᱨᱤᱱ ᱦᱚᱲ ᱥᱟᱞᱟᱜ ᱜᱟᱞᱢᱟᱨᱟᱣ ᱮᱱᱠᱷᱟᱱ ᱱᱚᱣᱟ ᱜᱮ ᱵᱟᱲᱟᱭᱚᱜ ᱠᱟᱱᱟ ᱫᱚ, ᱟᱠᱚ ᱠᱚ ᱢᱮᱱᱮᱜᱼᱟ ᱡᱩᱫᱤ ᱛᱩᱢᱫᱟᱹᱜ ᱴᱟᱢᱟᱠ ᱚᱸᱰᱮ ᱵᱟᱭ ᱥᱟᱰᱮᱭᱟ ᱢᱮᱱᱠᱷᱟᱱ ᱨᱚᱛᱷᱚ ᱵᱟᱭ ᱪᱟᱞᱟᱜᱼᱟ, ᱢᱮᱱᱠᱷᱟᱱ ᱨᱚᱛᱷᱚ ᱵᱟᱭ ᱪᱟᱞᱟᱣ ᱞᱮᱱᱠᱷᱟᱱ ᱟᱠᱚ ᱚᱲᱟᱜ ᱨᱮ ᱫᱟᱠᱟ ᱯᱟᱞᱮᱫ ᱵᱟᱭ ᱤᱥᱤᱱᱚᱜᱼᱟ᱾ ᱨᱚᱛᱷᱚ ᱵᱟᱭ ᱪᱟᱞᱟᱜ ᱠᱟᱱᱟ ᱫᱚ ᱩᱱᱟᱹᱜ ᱠᱚ ᱪᱤᱱᱛᱟᱹᱜ ᱠᱟᱱᱟ᱾ ᱟᱨ ᱱᱩᱠᱩ ᱪᱮᱫ ᱵᱚ ᱢᱮᱛᱟ ᱠᱚᱣᱟ, ᱡᱟᱣ ᱥᱮᱨᱢᱟ ᱜᱮ ᱱᱚᱝᱠᱟ ᱠᱚ ᱵᱷᱟᱭᱨᱟᱞᱚᱜ ᱠᱟᱱᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱨᱮ ᱚᱞ ᱯᱮ᱾